ᱥᱟᱱᱛᱟᱞᱤ NET SET WBSSC YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱥᱟᱛᱟᱢ ᱛᱟᱵᱚᱱ ᱫᱚ ᱦᱩᱭᱩᱜ ᱠᱟᱱᱟ ᱡᱮ ᱦᱤᱱᱫᱤ ᱥᱟᱶᱦᱮᱫ ᱨᱮᱱ ᱚᱱᱚᱞᱤᱭᱟᱹ, ᱱᱚᱰᱮ ᱡᱟᱦᱟᱸ ᱚᱞ ᱧᱮᱞᱚᱜ ᱠᱟᱱᱟ ᱡᱮ ᱦᱤᱱᱫᱤ ᱥᱟᱶᱦᱮᱫ ᱨᱮᱱ ᱚᱱᱚᱞᱤᱭᱟᱹ ᱥᱩᱨᱡᱚᱠᱟᱱᱛᱚ ᱛᱨᱤᱯᱟᱴᱷᱤ, ᱩᱱᱤ ᱤᱫᱤ ᱠᱟᱛᱮ ᱛᱮᱦᱮᱧ ᱵᱚᱱ ᱵᱟᱰᱟᱭᱟ ᱠᱷᱟᱴᱚ ᱢᱟᱪᱷᱟᱛᱮ᱾ ᱡᱮ 1 ᱱᱚᱢᱵᱚᱨ ᱪᱮᱫ ᱢᱮᱱᱟᱜ ᱠᱟᱫᱟ ᱡᱮ ᱚᱱᱚᱞᱤᱭᱟᱹ ᱥᱩᱨᱡᱚᱠᱟᱱᱛᱚ ᱛᱨᱤᱯᱟᱴᱷᱤ ᱫᱚ ᱛᱤᱥᱮ ᱡᱟᱱᱟᱢ ᱞᱮᱱᱟ? ᱚᱱᱟ ᱛᱮᱞᱟ ᱫᱚ ᱦᱩᱭᱩᱜ ᱠᱟᱱᱟ, ᱛᱮᱞᱟ ᱞᱮᱠᱟᱛᱮ ᱪᱮᱫ ᱢᱮᱱᱟᱜ ᱠᱟᱫᱟ ᱡᱮ 21ᱥᱮ ᱯᱷᱮᱵᱽᱨᱩᱣᱟᱨᱤ 1899 ᱥᱟᱞ ᱨᱮ, ᱯᱚᱱᱚᱛ ᱫᱚ ᱦᱩᱭᱩᱜ ᱠᱟᱱᱟ ᱯᱚᱪᱷᱤᱢ ᱵᱟᱝᱞᱟ, ᱡᱮᱞᱟ ᱢᱮᱫᱽᱱᱤᱯᱩᱨ, ᱟᱛᱳ ᱢᱚᱦᱤᱥᱟᱫᱚᱞ ᱨᱟᱡᱽ, ᱪᱮᱫ ᱠᱟᱱᱟ? ᱢᱚᱦᱤᱥᱟᱫᱚᱞ ᱨᱟᱡᱽ, ᱜᱳᱲᱟᱠᱳᱞᱟ᱾ ᱩᱱᱤᱭᱟᱜ ᱟᱹᱛᱩ ᱧᱩᱛᱩᱢ ᱥᱟᱶᱛᱮ ᱩᱱᱤᱭᱟᱜ ᱡᱟᱱᱟᱢ ᱥᱟᱞ ᱟᱨ ᱩᱯᱨᱩᱢ᱾ ᱤᱱᱟᱹ ᱛᱟᱭᱚᱢ ᱵᱚᱱ ᱧᱮᱞᱟ 2 ᱱᱟᱢᱵᱟᱨ ᱠᱩᱠᱞᱤ ᱨᱮ, 2 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ ᱡᱮ ᱥᱩᱨᱡᱚᱠᱟᱱᱛᱚ ᱛᱨᱤᱯᱟᱴᱷᱤ ᱨᱮᱱ ᱟᱯᱟᱛ ᱧᱩᱛᱩᱢ᱾ ᱛᱮᱞᱟ ᱫᱚ ᱦᱩᱭᱩᱜ ᱠᱟᱱᱟ ᱯᱚᱱᱰᱤᱛ ᱨᱟᱢᱥᱚᱦᱟᱭ ᱛᱤᱣᱟᱨᱤ᱾ ᱛᱟᱨᱯᱚᱨᱮ ᱦᱩᱭᱩᱜ ᱠᱟᱱᱟ ᱥᱩᱨᱡᱚᱠᱟᱱᱛᱚ ᱛᱨᱤᱯᱟᱴᱷᱤ ᱨᱮᱱ ᱵᱟᱹᱦᱩ ᱧᱩᱛᱩᱢ ᱫᱚ ᱟᱪᱪᱷᱟ, ᱧᱮᱞᱚᱜ ᱠᱟᱱᱟ ᱛᱮᱞᱟ ᱪᱮᱫ ᱠᱟᱱᱟ ᱢᱩᱪᱟᱹᱫ ᱨᱮ? ᱢᱚᱱᱳᱦᱚᱨ ᱫᱮᱵᱤ᱾ ᱛᱮᱞᱟ ᱪᱮᱫ ᱠᱟᱱᱟ? ᱵᱟᱹᱦᱩ ᱧᱩᱛᱩᱢ ᱫᱚ ᱦᱩᱭᱩᱜ ᱠᱟᱱᱟ ᱢᱚᱱᱳᱦᱚᱨ ᱫᱮᱵᱤ᱾ 4 ᱱᱚᱢᱵᱚᱨ ᱨᱮ ᱪᱮᱫ ᱢᱮᱱᱟᱜ ᱠᱟᱫᱟ? ᱥᱩᱨᱡᱚᱠᱟᱱᱛ ᱛᱨᱤᱯᱟᱴᱷᱤ ᱫᱚ ᱛᱤᱱᱟᱹᱜ ᱦᱟᱹᱵᱤᱡ ᱮ ᱯᱟᱲᱦᱟᱣ ᱞᱮᱱᱟ? ᱚᱱᱟ ᱡᱩᱫᱤ ᱚᱞᱚᱜ ᱯᱟᱲᱦᱟᱣ ᱵᱚᱱ ᱧᱮᱞᱟ ᱡᱮ ᱥᱩᱨᱡᱚᱠᱟᱱᱛ ᱛᱨᱤᱯᱟᱴᱷᱤ ᱛᱤᱱᱟᱹᱜ ᱫᱷᱟᱹᱵᱤᱡ ᱮ ᱯᱟᱲᱦᱟᱣ ᱞᱮᱱᱟ, ᱛᱟᱦᱚᱞᱮ ᱵᱮᱥᱤ ᱫᱚ ᱵᱟᱭ ᱯᱟᱲᱦᱟᱣ ᱠᱟᱱᱟ᱾ ᱛᱟᱦᱚᱞᱮ ᱪᱮᱫ ᱧᱮᱞᱚᱜ ᱠᱟᱱᱟ? ᱟᱨᱮ ᱪᱟᱱᱟᱪ ᱦᱟᱹᱵᱤᱡ᱾ ᱩᱱ ᱚᱠᱛᱚ ᱨᱮ ᱟᱨᱮ ᱪᱟᱱᱟᱪ ᱫᱷᱟᱹᱵᱤᱡ ᱯᱟᱲᱦᱟᱣ ᱢᱟᱱᱮ ᱩᱱ ᱫᱚ ᱡᱟᱹᱥᱛᱤ ᱜᱮ ᱞᱟᱹᱭ ᱜᱟᱱᱚᱜᱼᱟ, ᱩᱱ ᱥᱚᱢᱚᱭ ᱚᱠᱛᱚ ᱨᱮᱱᱟᱜ ᱡᱟᱦᱟᱸ ᱯᱟᱲᱦᱟᱣ᱾ ᱛᱟᱨᱯᱚᱨᱮ ᱪᱮᱫ ᱧᱮᱞᱚᱜ ᱠᱟᱱᱟ ᱡᱮ ᱥᱩᱨᱡᱚᱠᱟᱱᱛᱚ ᱛᱨᱤᱯᱟᱴᱷᱤᱭᱟᱜ ᱯᱳᱭᱞᱳ ᱚᱞ ᱫᱚ ᱪᱮᱫ ᱠᱟᱱᱟ? ᱩᱱᱤᱭᱟᱜ ᱯᱳᱭᱞᱳ ᱚᱞ ᱥᱟᱶᱦᱮᱫ ᱪᱟᱨᱪᱟᱣ ᱨᱮ ᱯᱳᱭᱞᱳ ᱚᱞ ᱵᱤᱞ ᱫᱚ ᱪᱮᱫ ᱠᱟᱱ ᱛᱟᱭᱟ? ᱛᱮᱞᱟ ᱞᱮᱠᱟᱛᱮ ᱱᱚᱰᱮ ᱵᱟᱰᱟᱭᱚᱜ ᱠᱟᱱᱟ ᱡᱮ ᱥᱩᱨᱡᱚᱠᱟᱱᱛᱚ ᱟᱜ ᱚᱞ ᱵᱤᱞ ᱫᱚ ᱮᱛᱚᱦᱚᱵ ᱫᱚ ᱯᱟᱛᱷᱟᱢ ᱛᱟᱞᱟᱛᱮ ᱥᱚᱨᱚᱥᱚᱛᱤ ᱟᱨ ᱯᱨᱚᱵᱷᱟ ᱵᱟᱨᱭᱟ ᱯᱟᱛᱷᱟᱢ ᱨᱮ ᱚᱞ ᱞᱮᱫᱟ᱾ ᱱᱚᱣᱟ ᱠᱚ ᱪᱮᱫ ᱠᱟᱱᱟ? ᱦᱮᱸ, ᱥᱚᱨᱚᱥᱚᱛᱤ ᱯᱟᱛᱷᱟᱢ ᱨᱮᱫᱚ ᱡᱚᱱᱢᱚᱵᱷᱩᱢᱤ ᱧᱩᱛᱩᱢ ᱛᱮ ᱚᱞ ᱞᱮᱫᱟᱭ 1920 ᱥᱟᱞ ᱨᱮ᱾ ᱟᱨ ᱯᱨᱚᱵᱷᱟ ᱯᱟᱛᱷᱟᱢ ᱨᱮᱫᱚ ᱟᱸᱫᱷᱟ ᱯᱟᱹᱛᱭᱟᱹᱣ ᱟᱨ ᱚᱱᱫᱷᱚ ᱵᱤᱥᱥᱟᱥ ᱡᱟᱦᱟᱸ ᱠᱚ ᱞᱟᱹᱭᱫᱟ, ᱚᱱᱫᱷᱚ ᱵᱤᱥᱥᱟᱥ ᱟᱨ ᱛᱩᱢ ᱚᱨ ᱢᱮ, ᱱᱚᱜᱼᱚ ᱱᱟ ᱩᱱᱤᱭᱟᱜ ᱯᱳᱭᱞᱳ ᱥᱟᱶᱦᱮᱫ ᱪᱟᱨᱪᱟ ᱨᱮ ᱯᱳᱭᱞᱳ ᱚᱞ ᱮᱵᱚᱝ ᱮᱛᱚᱦᱚᱵ ᱚᱞ ᱠᱟᱱ ᱛᱟᱭᱟ᱾ ᱵᱟᱨᱭᱟ ᱯᱟᱛᱷᱟᱢ ᱨᱮ, ᱥᱚᱨᱚᱥᱚᱛᱤ ᱯᱟᱛᱷᱟᱢ ᱟᱨ ᱢᱤᱫᱴᱟᱝ ᱫᱚ ᱯᱨᱚᱵᱷᱟ ᱯᱟᱛᱷᱟᱢ᱾ ᱯᱨᱚᱵᱷᱟ ᱯᱟᱛᱷᱟᱢ ᱨᱮᱫᱚ ᱟᱸᱫᱷᱟ ᱯᱟᱹᱛᱭᱟᱹᱣ ᱟᱨ ᱛᱩᱢ ᱚᱨ ᱢᱮ, ᱟᱨ ᱥᱚᱨᱚᱥᱚᱛᱤ ᱯᱟᱛᱷᱟᱢ ᱨᱮᱫᱚ ᱡᱚᱱᱢᱚᱵᱷᱩᱢᱤ ᱤᱫᱤ ᱠᱟᱛᱮ ᱚᱞ ᱞᱮᱫᱟ᱾ ᱤᱱᱟᱹ ᱛᱟᱭᱚᱢ ᱪᱮᱫ ᱵᱟᱰᱟᱭ ᱧᱟᱢᱚᱜ ᱠᱟᱱᱟ ᱡᱮ ᱵᱟᱰᱟᱭᱟᱵᱚᱱ ᱡᱮ ᱱᱚᱰᱮ ᱥᱩᱨᱡᱚᱠᱟᱱᱛᱚ ᱛᱨᱤᱯᱟᱴᱷᱤᱭᱟᱜ ᱦᱤᱱᱫᱤ ᱥᱟᱶᱦᱮᱫ ᱨᱮ ᱮᱱᱮᱢ᱾ ᱩᱱᱤ ᱢᱤᱫᱴᱟᱝ ᱞᱟᱹᱭ ᱜᱟᱱᱚᱜᱼᱟ ᱡᱮ ᱦᱤᱱᱫᱤ ᱥᱟᱶᱦᱮᱫ ᱨᱮᱱ ᱚᱱᱚᱞᱤᱭᱟᱹ, ᱥᱟᱶᱛᱮ ᱦᱤᱱᱫᱤ ᱥᱟᱶᱦᱮᱫ ᱨᱮ ᱥᱟᱶᱦᱮᱫ ᱨᱮᱱᱟᱜ ᱚᱠᱟ ᱠᱚ ᱦᱟᱹᱴᱤᱧᱮ ᱪᱟᱨᱪᱟᱣ ᱟᱠᱟᱫᱟ, ᱥᱮ ᱦᱤᱱᱫᱤ ᱥᱟᱶᱦᱮᱫ ᱨᱮ, ᱦᱤᱱᱫᱤ ᱥᱟᱶᱦᱮᱫ ᱵᱟᱜᱟᱱ ᱨᱮ ᱚᱠᱟ ᱠᱚ ᱥᱟᱶᱦᱮᱫ ᱪᱟᱨᱪᱟ ᱠᱟᱛᱮ ᱮ ᱡᱚ ᱵᱤᱞᱤ ᱦᱚᱪᱚ ᱟᱠᱟᱫᱟ, ᱚᱱᱟ ᱵᱚᱱ ᱧᱮᱞᱟ᱾ ᱚᱱᱟ ᱠᱷᱟᱹᱛᱤᱨ ᱵᱚᱱ ᱚᱱᱚᱬᱦᱮ ᱯᱩᱛᱷᱤ ᱯᱳᱭᱞᱳ ᱨᱮ, ᱯᱳᱭᱞᱳ ᱫᱚ ᱦᱩᱭᱩᱜ ᱠᱟᱱᱟ ᱚᱱᱟᱢᱤᱠᱟ, ᱯᱚᱨᱤᱢᱚᱞ, ᱜᱤᱛᱤᱠᱟ, ᱚᱱᱟᱢᱤᱠᱟ ᱫᱚᱥᱟᱨ, ᱛᱟᱨᱯᱚᱨᱮ ᱦᱩᱭᱩᱜ ᱠᱟᱱᱟ ᱛᱩᱞᱥᱤᱫᱟᱥ, ᱠᱩᱠᱩᱨ ᱢᱩᱠᱛᱟ, ᱚᱱᱤᱢᱟ, ᱱᱚᱨᱮᱯᱚᱛᱤ᱾ ᱛᱟᱭᱚᱢ ᱵᱮᱞᱟ, ᱚᱨᱪᱚᱱᱟ, ᱟᱨᱟᱫᱷᱚᱱᱟ, ᱜᱤᱛ ᱠᱩᱧᱡᱚ ᱟᱨ ᱥᱚᱱᱫᱷᱟ ᱠᱟᱠᱚᱞᱤ, ᱟᱨ ᱚᱱᱟ ᱫᱚ ᱦᱩᱭᱩᱜ ᱠᱟᱱᱟ ᱜᱚᱡ ᱠᱟᱛᱮ ᱩᱰᱩᱠ, ᱥᱚᱱᱫᱷᱟ ᱠᱟᱠᱚᱞᱤ᱾ ᱛᱚ ᱱᱚᱰᱮ ᱦᱩᱭᱩᱜ ᱠᱟᱱᱟ 13 ᱜᱚᱴᱟᱝ ᱚᱱᱚᱬᱦᱮ ᱯᱩᱛᱷᱤ ᱠᱚᱭ ᱚᱞ ᱵᱮᱞ ᱟᱠᱟᱫᱟ ᱦᱤᱱᱫᱤ ᱥᱟᱶᱦᱮᱫ ᱨᱮ ᱚᱱᱚᱬᱦᱮ ᱯᱩᱛᱷᱤ ᱠᱚ᱾ ᱮᱨᱯᱚᱨ ᱵᱚᱱ ᱧᱮᱞ ᱛᱟᱭᱟ ᱡᱮ ᱜᱟᱢᱟᱢ ᱯᱩᱛᱷᱤ᱾ ᱜᱟᱢᱟᱢ ᱯᱩᱛᱷᱤ ᱠᱚ ᱯᱨᱚᱛᱷᱚᱢ ᱨᱮ ᱦᱮᱱᱟᱜ ᱟᱠᱟᱫᱟ ᱚᱯᱥᱚᱨᱟ, ᱚᱞᱚᱠᱟ, 3 ᱱᱟᱢᱵᱟᱨ ᱨᱮ ᱦᱮᱱᱟᱜ ᱟᱠᱟᱫᱟ ᱱᱤᱨᱩᱯᱚᱢᱟ, ᱯᱨᱚᱵᱷᱟᱵᱚᱛᱤ᱾ 4 ᱱᱟᱢᱵᱟᱨ ᱨᱮ ᱢᱮᱱᱟᱜ ᱟᱠᱟᱫᱟ ᱠᱟᱞᱤᱠᱟᱨ ᱱᱟᱢᱮ᱾ 5 ᱱᱟᱢᱵᱟᱨ ᱨᱮ ᱦᱮᱱᱟᱜ ᱟᱠᱟᱫᱟ ᱪᱷᱩᱴᱤ ᱠᱤ ᱯᱚᱠᱚᱲ, ᱪᱷᱩᱴᱤ ᱠᱤ ᱯᱚᱠᱚᱲ, ᱪᱷᱩᱴᱤ ᱠᱤ ᱯᱚᱠᱚᱲ᱾ ᱱᱚᱣᱟ ᱠᱚ ᱦᱩᱭᱩᱜ ᱠᱟᱱᱟ ᱜᱟᱢᱟᱢ ᱥᱟᱶᱦᱮᱫ ᱨᱮ ᱜᱟᱢᱟᱢ ᱯᱩᱛᱷᱤ ᱠᱚ᱾ ᱤᱱᱟᱹ ᱛᱟᱭᱚᱢ ᱵᱚᱱ ᱧᱮᱞᱟ ᱱᱚᱰᱮ ᱡᱟᱦᱟᱸ ᱧᱮᱞᱚᱜ ᱠᱟᱱᱟ ᱡᱮ ᱜᱟᱢ ᱠᱟᱹᱦᱱᱤ᱾ 1 ᱱᱟᱢᱵᱟᱨ ᱨᱮ ᱞᱤᱞᱤ, ᱥᱩᱠᱷᱤ, ᱥᱩᱠᱚᱞ ᱰᱤᱰᱤ, ᱥᱩᱠᱚᱞ ᱵᱤᱵᱤ, ᱥᱩᱠᱚᱞ ᱵᱤᱵᱤ᱾ ᱟᱨ 4 ᱱᱟᱢᱵᱟᱨ ᱨᱮ ᱦᱮᱱᱟᱜ ᱠᱟᱫᱟ ᱫᱮᱵᱤ᱾ ᱱᱚᱣᱟ ᱠᱚ ᱦᱩᱭᱩᱜ ᱠᱟᱱᱟ ᱜᱟᱢ ᱠᱟᱹᱦᱱᱤ᱾ ᱜᱟᱢ ᱠᱟᱹᱦᱱᱤ ᱫᱚ ᱯᱩᱱᱭᱟ ᱜᱮ ᱪᱟᱨᱪᱟᱣ ᱠᱟᱫᱟᱭ᱾ ᱤᱱᱟᱹ ᱛᱟᱭᱚᱢ ᱵᱚᱱ ᱧᱮᱞᱟ ᱡᱮ ᱡᱟᱦᱟᱸ ᱧᱮᱞᱚᱜ ᱠᱟᱱᱟ ᱨᱮᱠᱷᱟ ᱪᱤᱛᱨᱚ᱾ ᱨᱮᱠᱷᱟ ᱪᱤᱛᱨᱚ 1 ᱱᱚᱢᱵᱚᱨ ᱪᱮᱫ ᱦᱮᱱᱟᱜ ᱟᱠᱟᱫᱟ ᱡᱮ ᱠᱚᱞᱞᱤ ᱵᱷᱳᱨ᱾ 2 ᱱᱚᱢᱵᱚᱨ ᱨᱮ ᱢᱮᱱᱟᱜ ᱟᱠᱟᱫᱟ ᱵᱤᱞᱞᱮ ᱥᱩᱨ, ᱵᱤᱞᱞᱮ ᱥᱩᱨ᱾ 3 ᱱᱚᱢᱵᱚᱨ ᱨᱮ ᱢᱮᱱᱟᱜ ᱟᱠᱟᱫᱟ ᱵᱚᱠᱚᱨᱤᱠᱟ᱾ 4 ᱱᱚᱢᱵᱚᱨ ᱨᱮ ᱢᱮᱱᱟᱜ ᱟᱠᱟᱫᱟ ᱪᱩᱛᱩᱨᱤ ᱪᱚᱢᱟᱨ᱾ ᱱᱚᱣᱟ ᱠᱚ ᱠᱟᱱᱟ ᱨᱮᱠᱷᱟ ᱪᱤᱛᱨᱚ ᱥᱟᱶᱦᱮᱫ ᱪᱟᱨᱪᱟ᱾ ᱤᱱᱟᱹ ᱛᱟᱭᱚᱢ ᱵᱚᱱ ᱧᱮᱞᱟ ᱚᱱᱚᱞ ᱥᱟᱶᱦᱮᱫ ᱨᱮ ᱚᱱᱚᱞ ᱥᱟᱶᱦᱮᱫ ᱪᱮᱫ ᱪᱮᱫ ᱪᱟᱨᱪᱟᱣ ᱠᱟᱫᱟᱭ? ᱚᱱᱚᱞ ᱥᱟᱶᱦᱮᱫ ᱧᱮᱞᱚᱜ ᱠᱟᱱᱟ ᱚᱱᱚᱞ ᱥᱚᱢᱚᱥᱠᱟᱥᱟᱨᱤ᱾ 1 ᱱᱚᱢᱵᱚᱨ ᱨᱮ ᱚᱞ ᱠᱟᱫᱟᱭ, ᱪᱮᱫ ᱦᱩᱭᱩᱜ ᱠᱟᱱᱟ ᱡᱮ ᱯᱨᱚᱵᱚᱱᱫᱷᱚ ᱯᱚᱫᱚᱢ᱾ 2 ᱱᱚᱢᱵᱚᱨ ᱨᱮ ᱯᱨᱚᱵᱚᱱᱫᱷᱚ ᱯᱨᱚᱛᱤᱵᱷᱟ᱾ 3 ᱱᱚᱢᱵᱚᱨ ᱨᱮ ᱪᱟᱵᱩᱠ᱾ ᱤᱱᱟᱹ ᱛᱟᱭᱚᱢ ᱪᱮᱫ ᱚᱞ ᱠᱟᱫᱟᱭ? 4 ᱱᱚᱢᱵᱚᱨ ᱨᱮ ᱨᱚᱵᱤᱱᱫᱨᱚ ᱠᱚᱵᱤᱛᱟ᱾ 5 ᱱᱚᱢᱵᱚᱨ ᱨᱮ ᱠᱚᱨᱱᱚ ᱪᱚᱨᱚᱱ᱾ ᱤᱱᱟᱹ ᱛᱟᱭᱚᱢ ᱵᱚᱱ ᱧᱮᱞᱟ ᱡᱮ ᱡᱤᱭᱚᱱ ᱚᱱᱚᱞ ᱵᱟ ᱡᱤᱭᱚᱱ ᱪᱚᱨᱤᱛ ᱤᱫᱤ ᱠᱟᱛᱮ ᱡᱤᱭᱚᱱ ᱚᱱᱚᱞ ᱪᱮᱫ ᱠᱚ ᱚᱞ ᱠᱟᱫᱟᱭ ᱡᱮ ᱵᱷᱚᱠᱛᱚ ᱫᱷᱨᱩᱵᱚ᱾ 2 ᱱᱚᱢᱵᱚᱨ ᱨᱮ ᱦᱩᱭᱩᱜ ᱠᱟᱱᱟ ᱵᱷᱚᱠᱛᱚ ᱯᱨᱚᱦᱞᱟᱫ᱾ 3 ᱱᱚᱢᱵᱚᱨ ᱨᱮ ᱚᱞ ᱠᱟᱫᱟᱭ ᱵᱷᱤᱥᱢᱚ᱾ ᱡᱤᱭᱚᱱ ᱚᱱᱚᱞ, ᱱᱚᱣᱟ ᱠᱚᱫᱚ ᱦᱩᱭᱩᱜ ᱠᱟᱱ ᱛᱟᱭᱟ᱾ ᱤᱱᱟᱹ ᱛᱟᱭᱚᱢ ᱞᱟᱛᱟᱨ ᱪᱮᱫ ᱦᱩᱭᱩᱜ ᱠᱟᱱᱟ ᱡᱮ ᱪᱷᱟᱭᱟᱵᱟᱫᱤ ᱚᱱᱚᱞᱤᱭᱟᱹ ᱠᱟᱱᱟᱭ᱾ ᱟᱫᱚ ᱦᱤᱱᱫᱤ ᱥᱟᱶᱦᱮᱫ ᱨᱮᱱ ᱪᱷᱟᱭᱟᱵᱟᱫᱤ ᱚᱱᱚᱞᱤᱭᱟᱹ ᱞᱮᱠᱟᱛᱮ ᱥᱮ ᱢᱤᱫᱴᱟᱝ ᱡᱩᱜᱽ ᱢᱮᱱᱟᱜ ᱟᱠᱟᱫᱟ, ᱪᱷᱟᱭᱟᱵᱟᱫᱤ ᱡᱩᱜᱽ ᱦᱤᱱᱫᱤ ᱥᱟᱶᱦᱮᱫ ᱨᱮᱱᱟᱜ, ᱡᱟᱦᱟᱸ ᱵᱚᱱ ᱧᱮᱞ ᱠᱮᱫᱟ ᱱᱤᱭᱟᱹ ᱢᱟᱲᱟᱝ ᱵᱷᱤᱰᱤᱭᱳ ᱨᱮ, ᱡᱮ ᱦᱤᱱᱫᱤ ᱨᱮᱱᱟᱜ ᱱᱟᱝ ᱵᱤᱵᱷᱟᱡᱚᱱ ᱞᱮᱠᱟᱛᱮ, ᱛᱟᱨᱯᱚᱨᱮ ᱟᱫᱷᱩᱱᱤᱠ ᱡᱩᱜᱽ ᱨᱮ ᱡᱟᱦᱟᱸ ᱟᱨᱚ ᱡᱮᱢᱚᱱ ᱵᱷᱚᱨᱚᱛᱮᱱᱫᱩ ᱡᱩᱜᱽ, ᱛᱨᱤᱵᱮᱫᱤ ᱡᱩᱜᱽ, ᱟᱨ ᱪᱷᱟᱭᱟᱵᱟᱫᱤ ᱥᱢᱨᱤᱛᱤ ᱡᱩᱜᱽ, ᱚᱱᱠᱟ ᱡᱟᱦᱟᱸ ᱢᱮᱱᱟᱜ ᱟᱠᱟᱫᱟ, ᱚᱱᱟ ᱞᱮᱠᱟᱛᱮ ᱱᱩᱭ ᱫᱚ ᱦᱤᱱᱫᱤ ᱥᱟᱶᱦᱮᱫ ᱨᱮᱱ ᱡᱟᱦᱟᱸ ᱱᱮᱴ ᱥᱮᱴ ᱥᱤᱞᱮᱵᱟᱥ ᱨᱮ ᱡᱟᱦᱟᱸ ᱢᱮᱱᱟᱜ ᱟᱠᱟᱫ ᱠᱚᱣᱟ, ᱥᱟᱱᱟᱢ ᱚᱱᱚᱞᱤᱭᱟᱹ ᱠᱚᱜᱮ ᱱᱩᱠᱩ ᱫᱚ ᱠᱤᱱᱛᱩ ᱪᱷᱟᱭᱟᱵᱟᱫᱤ ᱡᱩᱜᱽ ᱨᱮᱱ ᱚᱱᱚᱞᱤᱭᱟᱹ, ᱚᱱᱚᱬᱦᱤᱭᱟᱹ, ᱜᱟᱢᱟᱢᱤᱭᱟᱹ ᱞᱮᱠᱟᱛᱮ ᱵᱟ ᱥᱟᱶᱦᱮᱫᱤᱭᱟᱹ ᱢᱤᱫ ᱛᱮ ᱞᱟᱹᱭ ᱞᱮᱠᱷᱟᱱ ᱜᱮ ᱱᱩᱠᱩ ᱫᱚ ᱥᱟᱱᱟᱢ ᱚᱱᱚᱞᱤᱭᱟᱹ ᱜᱮ ᱦᱩᱭᱩᱜ ᱠᱟᱱᱟ ᱠᱚ, ᱪᱤᱠᱟᱹᱜ ᱠᱟᱱᱟ ᱠᱚ, ᱪᱷᱟᱭᱟᱵᱟᱫᱤ ᱡᱩᱜᱽ ᱨᱮᱱ ᱥᱟᱶᱦᱮᱫᱤᱭᱟᱹ ᱠᱟᱱᱟ ᱠᱚ᱾ ᱢᱟ ᱮᱱᱠᱷᱟᱱ ᱱᱚᱣᱟ ᱵᱷᱤᱰᱤᱭᱳ ᱱᱤᱛᱚᱜ ᱱᱤᱱᱟᱹᱜ ᱜᱮ, ᱱᱚᱣᱟ ᱠᱚᱫᱚ ᱵᱮᱥᱤ ᱟᱫᱚ ᱡᱟᱹᱥᱛᱤ ᱵᱟᱝ ᱢᱟᱲᱟᱝ ᱦᱩᱭᱩᱜ ᱠᱟᱱᱟ᱾